ᱢᱟᱨᱟᱝ ᱵᱩᱨᱩᱣᱟᱜ ᱟᱹᱭᱩᱨ ᱥᱩᱛᱩᱜ ᱛᱮ ᱩᱱᱤᱭᱟᱜ ᱠᱟᱛᱷᱟ ᱞᱮᱠᱟᱛᱮ ᱥᱮᱫᱟᱭ ᱠᱷᱚᱱᱟᱜ ᱵᱚᱦᱚᱨ ᱵᱚᱦᱚᱨ ᱟᱵᱚᱣᱟᱜ ᱥᱚᱢᱟᱡᱽ ᱟᱹᱛᱩ ᱦᱮᱡ ᱟᱠᱟᱱ ᱫᱚ, ᱱᱚᱣᱟ ᱵᱚᱦᱚᱨ ᱵᱚᱦᱚᱨ ᱡᱤᱭᱟᱹᱲ ᱫᱷᱟᱨᱱᱟ ᱧᱩᱛᱩᱢᱟᱜ ᱫᱷᱚᱨᱚᱢ ᱡᱷᱟᱨᱱᱟ ᱟᱵᱚᱣᱟᱜ ᱡᱤᱣᱤ ᱛᱟᱞᱟᱨᱮ ᱵᱚᱦᱚᱨ ᱵᱚᱦᱚᱨ ᱞᱤᱸᱡᱤ ᱟᱠᱟᱱ ᱫᱚ, ᱡᱤᱣᱤ ᱛᱟᱞᱟᱨᱮ ᱡᱟᱦᱟᱸᱭ ᱴᱷᱟᱹᱠᱩᱨ ᱢᱮᱱᱟᱭ ᱫᱚ, ᱱᱩᱭᱟᱜ ᱠᱟᱛᱷᱟ ᱞᱤᱴᱟᱹ ᱟᱵᱚ ᱛᱟᱞᱟᱨᱮ ᱟᱸᱜᱚᱪ ᱟᱠᱟᱫ ᱫᱚ, ᱞᱟᱹᱭ ᱟᱠᱟᱫ ᱫᱚᱭ, ᱟᱵᱚᱣᱟᱜ ᱥᱟᱥᱚᱱ ᱠᱟᱛᱷᱟ ᱯᱩᱨᱛᱤ ᱟᱠᱟᱫ ᱫᱚᱭ, ᱥᱮᱨᱮᱧ ᱛᱮᱜᱮ ᱡᱟᱦᱟᱸ ᱠᱟᱛᱷᱟ ᱠᱚ ᱜᱟᱜ ᱢᱮᱱᱟᱜᱼᱟ, ᱚᱱᱟ ᱥᱮᱨᱮᱧ ᱨᱮᱱᱟᱜ ᱠᱟᱛᱷᱟ ᱠᱚ ᱵᱷᱮᱫ ᱨᱟᱹᱯᱩᱫ ᱠᱟᱛᱮ ᱡᱚᱢᱥᱤᱢ ᱵᱤᱱᱛᱤ ᱨᱮᱱᱟᱜ ᱠᱟᱛᱷᱟ ᱨᱮ ᱱᱚᱣᱟ ᱠᱟᱛᱷᱟᱧ ᱟᱹᱲᱛᱤ ᱛᱟᱵᱚᱱᱟ, ᱡᱤᱣᱤ ᱨᱮ ᱠᱟᱹᱢᱦᱟᱹᱲ ᱛᱟᱵᱚᱱ ᱯᱮ᱾ ᱯᱳᱭᱞᱳ ᱨᱮᱜᱮ ᱢᱤᱫᱴᱟᱝ ᱥᱟᱹᱨᱤ ᱫᱷᱚᱨᱚᱢ ᱨᱮᱱᱟᱜ ᱥᱟᱥᱛᱨᱚ ᱨᱮᱱᱟᱜ ᱥᱮᱨᱮᱧ ᱟᱹᱲᱛᱤ ᱠᱟᱛᱮ ᱴᱷᱟᱹᱠᱩᱨᱟᱜ ᱠᱟᱛᱷᱟ ᱜᱟᱦᱟᱣ ᱠᱟᱛᱮ ᱠᱟᱛᱷᱟᱧ ᱟᱹᱲᱛᱤ ᱛᱟᱵᱚᱱᱟ, ᱡᱤᱣᱤ ᱨᱮ ᱠᱟᱹᱢᱦᱟᱹᱲ ᱛᱟᱵᱚᱱ ᱯᱮ᱾ ᱜᱤᱱᱤ ᱦᱚᱸ ᱛᱚᱠᱷᱚᱱ ᱫᱮᱱᱟ ᱨᱟᱡᱮ᱾ ᱜᱤᱱᱤ ᱦᱚᱸ ᱥᱮᱵᱮ ᱠᱟᱣᱟ᱾ ᱜᱤᱱᱤ ᱦᱚᱸ ᱛᱚᱠᱷᱚᱱ ᱫᱚ ᱥᱟᱦᱮᱫ᱾ ᱜᱤᱱᱤ ᱦᱚᱸ ᱱᱚᱱᱚ ᱛᱤᱨᱤᱭᱚ᱾ ᱜᱤᱱᱤ ᱢᱟᱨᱟᱝ ᱵᱩᱨᱩᱭ ᱱᱚᱨᱚᱜᱮ᱾ ᱜᱤᱱᱤ ᱥᱟᱱᱮ ᱛᱟᱠᱚᱣᱟ᱾ ᱜᱤᱱᱤ ᱢᱟᱨᱟᱝ ᱫᱮᱣᱟᱭ ᱥᱟᱭᱫᱮ᱾ ᱜᱤᱱᱤ ᱠᱤᱱᱤ ᱦᱚᱸ ᱱᱚᱛᱮ ᱡᱚᱝᱜᱮ ᱡᱤᱣᱤᱭᱟ᱾ ᱠᱤᱱᱤ ᱦᱚᱸ ᱱᱚᱛᱮ ᱡᱚᱦᱟᱨ ᱜᱚᱸᱥᱟᱭ ᱢᱟᱨᱟᱝ ᱵᱩᱨᱩ, ᱟᱵᱚᱣᱟᱜ ᱢᱟᱹᱱᱢᱤᱭᱟᱜ ᱦᱚᱲᱢᱚ ᱛᱟᱠᱚ ᱥᱤᱥᱤᱨ ᱡᱤᱣᱤ, ᱡᱟᱦᱟᱸᱭ ᱫᱚ ᱟᱵᱚ ᱛᱟᱞᱟᱨᱮ ᱢᱮᱱᱟᱭ ᱫᱚ, ᱡᱟᱦᱟᱸᱭ ᱫᱚ ᱡᱤᱣᱤ ᱨᱩᱯ ᱨᱮ ᱟᱵᱚ ᱴᱷᱮᱱᱮ ᱛᱤᱨᱭᱳ ᱵᱟᱨᱟ ᱠᱮ ᱮᱱᱮᱡ ᱠᱟᱱ ᱫᱚ, ᱱᱚᱣᱟ ᱟᱵᱚᱣᱟᱜ ᱦᱚᱲᱢᱚ ᱨᱩᱯᱤ ᱛᱤᱨᱭᱳ ᱮᱸᱜᱟ ᱠᱷᱚᱞ ᱟᱹᱰᱤᱭᱟᱹ ᱠᱷᱚᱞ ᱛᱮ ᱴᱷᱟᱹᱠᱩᱨ ᱡᱤᱣᱤ ᱥᱤᱨᱡᱟᱹᱣ ᱠᱟᱫᱟ, ᱠᱷᱩᱸᱫᱽᱨᱟᱹᱣ ᱠᱟᱫᱟ᱾ ᱱᱚᱣᱟ ᱛᱤᱨᱭᱳ ᱚᱠᱚᱭ ᱚᱨᱚᱝ ᱮᱫᱟ? ᱢᱟᱨᱟᱝ ᱵᱩᱨᱩᱭ ᱚᱨᱚᱝ ᱮᱫᱟ᱾ ᱚᱠᱚᱭ ᱥᱟᱦᱮᱫ ᱮᱫᱟ? ᱢᱟᱨᱟᱝ ᱫᱮᱣᱟᱭ ᱥᱟᱦᱮᱫ ᱮᱫᱟ᱾ ᱱᱩᱭ ᱢᱟᱨᱟᱝ ᱵᱩᱨᱩᱭ ᱚᱨᱚᱝ ᱮᱫ ᱛᱮ, ᱢᱟᱨᱟᱝ ᱫᱮᱣᱟ ᱥᱮ ᱫᱷᱚᱨᱚᱢᱮ ᱥᱟᱦᱮᱫ ᱮᱫ ᱛᱮ, ᱟᱵᱚᱣᱟᱜ ᱢᱟᱹᱱᱢᱤ ᱨᱩᱯᱤ ᱦᱚᱲᱢᱚ ᱨᱮ ᱡᱤᱣᱤ ᱮᱱᱮᱡ ᱠᱟᱱᱛᱮ, ᱥᱟᱦᱮᱫ ᱪᱟᱞᱟᱜ ᱠᱟᱱᱛᱮ, ᱟᱵᱚ ᱡᱤᱣᱤ ᱵᱟᱧᱪᱟᱣ ᱢᱮᱱᱟᱜᱼᱟ᱾ ᱴᱷᱟᱹᱠᱩᱨ ᱱᱚᱣᱟ ᱡᱤᱣᱤ ᱮᱸᱜᱟ ᱠᱷᱚᱞ ᱟᱹᱰᱤᱭᱟᱹ ᱠᱷᱚᱞ ᱛᱮ ᱠᱷᱩᱸᱫᱽᱨᱟᱹᱣ ᱠᱟᱫᱟ᱾ ᱛᱤᱨᱭᱳ ᱨᱮ ᱛᱤᱱᱟᱹᱜ ᱵᱷᱩᱜᱟᱹᱜ ᱢᱮᱱᱟᱜᱼᱟ? ᱥᱟᱛᱴᱤ ᱵᱷᱩᱜᱟᱹᱜ ᱢᱮᱱᱟᱜᱼᱟ᱾ ᱢᱚᱪᱟ ᱢᱤᱫᱴᱟᱝ, ᱢᱟᱹᱱᱢᱤᱭᱟᱜ ᱦᱚᱲᱢᱚ ᱨᱮᱦᱚᱸ ᱚᱱᱠᱟ ᱥᱟᱛᱴᱤ ᱵᱷᱩᱜᱟᱹᱜ ᱛᱮᱜᱮ ᱴᱷᱟᱹᱠᱩᱨᱮ ᱦᱚᱲᱢᱚ ᱡᱤᱣᱤ ᱛᱤᱨᱭᱳ ᱵᱟᱨᱟ ᱛᱮ ᱠᱷᱩᱸᱫᱽᱨᱟᱹᱣ ᱠᱟᱫᱟ᱾ ᱛᱤᱨᱭᱳ ᱡᱮᱢᱚᱱ ᱥᱟᱛᱴᱤ ᱵᱷᱩᱜᱟᱹᱜ ᱢᱮᱱᱟᱜᱼᱟ, ᱢᱟᱹᱱᱢᱤᱭᱟᱜ ᱦᱚᱲᱢᱚ ᱨᱮ ᱚᱱᱠᱟ ᱥᱟᱛᱴᱤ ᱵᱷᱩᱜᱟᱹᱜ ᱢᱮᱱᱟᱜᱼᱟ᱾ ᱢᱟ ᱵᱚᱱ ᱧᱮᱞ ᱢᱟ, ᱞᱮᱠᱷᱟᱜ ᱢᱟᱵᱚᱱ, ᱥᱟᱹᱨᱤ ᱫᱷᱚᱨᱚᱢ ᱨᱮᱱᱟᱜ ᱡᱤᱣᱤ ᱨᱮᱱᱟᱜ ᱦᱤᱸᱥ ᱚᱠᱟᱨᱮ ᱢᱮᱱᱟᱜᱼᱟ, ᱚᱠᱟᱨᱮᱱ ᱯᱩᱡᱟᱹᱨᱤ ᱠᱟᱱᱟ ᱵᱚᱱ, ᱚᱠᱟᱨᱮᱱ ᱜᱟᱦᱟᱣᱟᱱ ᱦᱚᱲ ᱠᱟᱱᱟ ᱵᱚᱱ, ᱮᱴᱟᱜ ᱥᱚᱸᱜᱮ ᱟᱵᱚᱣᱟᱜ ᱛᱩᱞᱩᱡ ᱫᱚ ᱚᱠᱟᱨᱮ ᱩᱱᱠᱩ ᱠᱷᱚᱱᱟᱜ ᱠᱚᱢᱡᱳᱨ ᱛᱟᱵᱚᱱᱟ, ᱧᱮᱞ ᱟᱵᱚᱱ᱾ ᱢᱚᱪᱟ ᱢᱤᱫᱴᱟᱝ ᱵᱷᱩᱜᱟᱹᱜ, ᱢᱩ ᱵᱟᱨᱭᱟ, ᱯᱮᱭᱟ, ᱞᱩᱛᱩᱨ ᱵᱟᱨᱭᱟ, ᱢᱚᱬᱮ ᱜᱚᱴᱟᱝ, ᱫᱟᱜ ᱥᱮᱫ ᱡᱚᱝ ᱦᱚᱨ ᱟᱨ ᱨᱟᱪᱟ ᱡᱚᱝ ᱦᱚᱨ, ᱥᱟᱛᱴᱤ ᱵᱷᱩᱜᱟᱹᱜ ᱛᱮ ᱦᱚᱲᱢᱚ ᱠᱷᱩᱸᱫᱽᱨᱟᱹᱣ ᱢᱮᱱᱟᱜᱼᱟ᱾ ᱡᱟᱦᱟᱸ ᱛᱤᱨᱭᱳ ᱥᱟᱰᱮ ᱠᱟᱱᱟ, ᱡᱚᱲ ᱛᱤᱨᱭᱳ᱾ ᱡᱚᱲ ᱵᱮᱜᱚᱨ ᱟᱵᱚᱣᱟᱜ ᱵᱮᱵᱚᱥᱛᱷᱟ ᱵᱟᱹᱱᱩᱜᱼᱟ᱾ ᱟᱵᱚᱣᱟᱜ ᱛᱩᱢᱫᱟᱹᱜ ᱡᱚᱲ, ᱴᱟᱢᱟᱠ ᱡᱚᱲ, ᱛᱤᱨᱭᱳ ᱡᱚᱲ, ᱟᱵᱚᱣᱟᱜ ᱫᱚ ᱡᱚᱲ ᱜᱮ ᱥᱤᱥᱤᱨᱡᱚᱱ ᱨᱟᱹᱲ ᱨᱮᱱᱟᱜ ᱟᱵᱚᱣᱟᱜ ᱫᱚ ᱵᱚᱸᱜᱟ ᱵᱩᱨᱩᱣᱟᱜ ᱥᱟᱯᱟᱵ ᱠᱟᱱᱟ᱾ ᱟᱵᱚ ᱢᱟᱹᱱᱢᱤᱭᱟᱜ ᱚᱱᱟ ᱛᱤᱨᱭᱳ ᱵᱟᱨᱟᱭ ᱡᱚᱲᱮ ᱠᱷᱩᱸᱫᱟᱹᱣ ᱟᱠᱟᱫ ᱫᱚ ᱮᱸᱜᱟ ᱠᱷᱚᱞ ᱟᱹᱰᱤᱭᱟᱹ ᱠᱷᱚᱞ᱾ ᱡᱟᱦᱟᱸ ᱛᱤᱨᱭᱳ ᱵᱟᱨᱟᱭ ᱥᱟᱰᱮ ᱠᱟᱱ ᱫᱚ ᱡᱟᱦᱟᱸᱭ ᱠᱩᱸᱫᱟᱹᱣ ᱠᱟᱫᱟ ᱩᱱᱤ ᱦᱚᱸ ᱵᱟᱭ ᱵᱟᱲᱟᱭᱟ ᱚᱠᱟᱴᱟᱜ ᱮᱸᱜᱟ ᱠᱷᱚᱞ ᱠᱟᱱᱟ, ᱚᱠᱟᱴᱟᱜ ᱟᱹᱸᱰᱤᱭᱟᱹ ᱠᱷᱚᱞ ᱠᱟᱱᱟ᱾ ᱢᱮᱱᱠᱷᱟᱱ ᱡᱟᱦᱟᱸᱭ ᱠᱤᱱ ᱚᱨᱚᱝᱟ ᱱᱩᱠᱤᱱ ᱠᱤᱱ ᱵᱩᱡᱟ ᱱᱚᱣᱟ ᱫᱚ ᱮᱸᱜᱟ ᱠᱷᱚᱞ ᱠᱟᱱᱟ, ᱱᱚᱣᱟ ᱫᱚ ᱟᱹᱸᱰᱤᱭᱟᱹ ᱠᱷᱚᱞ ᱠᱟᱱᱟ᱾ ᱟᱹᱸᱰᱤᱭᱟᱹ ᱠᱷᱚᱞ ᱫᱚ ᱚᱨᱚᱝ ᱵᱟᱝ ᱥᱟᱰᱮ ᱞᱟᱹᱜᱤᱫᱚᱜᱼᱟ, ᱟᱹᱰᱤ ᱠᱟᱡᱟᱠ ᱜᱮᱭᱟ᱾ ᱮᱸᱜᱟ ᱠᱷᱚᱞ ᱫᱚ ᱚᱞᱯᱚ ᱛᱮᱜᱮ ᱥᱟᱰᱮᱭᱟ᱾ ᱛᱟᱦᱞᱮ ᱮᱸᱜᱟ ᱠᱷᱚᱞ ᱟᱨ ᱟᱹᱸᱰᱤᱭᱟᱹ ᱠᱷᱚᱞ ᱵᱟᱨᱮ ᱩᱱᱠᱩ ᱚᱱᱟ ᱵᱮᱱᱟᱣ ᱟᱠᱟᱫ ᱥᱟᱰᱮ ᱟᱠᱟᱫ ᱫᱚ ᱮᱸᱜᱟ ᱠᱷᱚᱞ ᱜᱮ ᱭᱩᱣᱟᱜ ᱢᱚᱪᱟ ᱜᱮ ᱚᱲᱟᱜ ᱨᱮᱫᱚ ᱰᱷᱮᱨ ᱥᱟᱰᱮᱭᱟ᱾ ᱭᱩᱣᱟᱜ ᱡᱩᱫᱤ ᱢᱚᱪᱟ ᱵᱟᱝ ᱥᱟᱰᱮ ᱞᱮᱱᱟ, ᱛᱟᱦᱞᱮ ᱥᱚᱝᱥᱟᱨ ᱨᱟᱦᱟ ᱵᱟᱝ ᱟᱹᱲᱛᱤᱜᱼᱟ, ᱥᱚᱝᱥᱟᱨ ᱵᱟᱝ ᱪᱟᱞᱟᱜᱼᱟ᱾ ᱟᱹᱸᱰᱤᱭᱟᱹ ᱠᱷᱚᱞ ᱫᱚ ᱢᱚᱪᱟ ᱠᱚᱢ ᱥᱟᱰᱮᱭᱟ, ᱵᱟᱵᱟᱣᱟᱜ ᱫᱚ ᱢᱚᱪᱟ ᱠᱚᱢ ᱜᱮᱛᱟᱭᱟ, ᱢᱮᱱᱠᱷᱟᱱ ᱵᱟᱵᱟ ᱜᱮ ᱠᱚᱱᱴᱨᱳᱞ ᱮᱫᱟ, ᱠᱤᱱᱛᱩ ᱯᱟᱞᱟᱣ ᱮᱫᱟᱭ ᱚᱠᱚᱭ? ᱜᱚᱜᱚᱭ ᱯᱟᱞᱟᱣ ᱮᱫᱟ᱾ ᱚᱱᱠᱟᱛᱮ ᱮᱸᱜᱟ ᱠᱷᱚᱞ, ᱟᱹᱸᱰᱤᱭᱟᱹ ᱠᱷᱚᱞ ᱫᱚ ᱵᱟᱵᱟ ᱟᱨ ᱭᱩ ᱠᱷᱚᱞ ᱨᱮ ᱥᱤᱨᱡᱚᱱ ᱠᱟᱛᱮ ᱟᱵᱚ ᱯᱚᱝᱲᱟ ᱫᱚᱯᱤ ᱨᱟᱦᱟ ᱟᱹᱲᱛᱤ ᱠᱟᱛᱮ ᱥᱤᱥᱤᱨᱡᱚᱱ ᱨᱟᱹᱲ ᱴᱷᱮᱱ ᱠᱚ ᱨᱟᱦᱟᱜ ᱠᱟᱱᱟ᱾ ᱱᱚᱣᱟ ᱥᱮᱨᱮᱧ ᱚᱱᱟ ᱠᱟᱛᱷᱟ ᱜᱮ ᱞᱟᱹᱭ ᱟᱵᱚᱱ ᱠᱟᱱᱟ᱾ ᱜᱤᱱᱤ ᱦᱚᱸ, ᱜᱤᱱᱤ ᱫᱚ ᱚᱠᱚᱭ ᱠᱟᱱᱟᱭ? ᱴᱷᱟᱹᱠᱩᱨ ᱠᱚ ᱢᱮᱛᱟᱭᱟ ᱜᱤᱱᱤ, ᱩᱱᱤ ᱫᱚ ᱥᱤᱥᱤᱨᱡᱟᱹᱣᱤᱡ ᱠᱟᱱᱟᱭ᱾ ᱴᱷᱟᱹᱠᱩᱨᱟᱜ ᱫᱚ ᱫᱮᱵᱟ ᱥᱮᱵᱟ ᱨᱮᱱᱟᱜ ᱫᱟᱲᱮ ᱟᱵᱚ ᱴᱷᱮᱱ ᱵᱟᱹᱱᱩᱜᱼᱟ᱾ ᱱᱩᱭ ᱫᱚ ᱵᱚᱸᱜᱟ ᱨᱮᱱ ᱦᱚᱸ ᱵᱚᱸᱜᱟ ᱠᱟᱱ ᱠᱷᱟᱹᱛᱤᱨ ᱛᱮ ᱵᱚᱸᱜᱟ ᱠᱚ ᱥᱮᱵᱟᱭᱟ ᱩᱱᱤ ᱫᱚ᱾ ᱢᱟᱨᱟᱝ ᱵᱩᱨᱩ ᱥᱮ ᱡᱟᱦᱮᱨ ᱟᱭᱳ ᱥᱮ ᱫᱷᱚᱨᱚᱢ ᱥᱮ ᱢᱚᱬᱮ ᱠᱚ ᱛᱩᱨᱩᱭ ᱠᱚ ᱥᱮ ᱜᱚᱸᱥᱟᱭ ᱮᱨᱟ, ᱦᱟᱲᱟᱢ ᱜᱚᱸᱥᱟᱭ ᱯᱩᱨᱩᱫᱷᱩᱞ ᱟᱨ ᱠᱟᱨᱟᱢ ᱵᱚᱸᱜᱟ, ᱟᱵᱜᱮ ᱵᱚᱸᱜᱟ, ᱛᱤᱱᱟᱹᱜ ᱵᱚᱸᱜᱟ ᱟᱵᱚᱨᱮᱱ ᱢᱮᱱᱟᱜ ᱠᱚᱫᱚ, ᱥᱟᱱᱟᱢ ᱜᱮ ᱴᱷᱟᱹᱠᱩᱨ ᱠᱚ ᱡᱚᱦᱟᱨᱟᱭᱟ, ᱴᱷᱟᱹᱠᱩᱨ ᱠᱚ ᱴᱷᱮᱱ ᱠᱚ ᱥᱩᱯᱨᱩᱫᱚᱜᱼᱟ᱾ ᱟᱵᱚ ᱵᱚᱸᱜᱟ ᱴᱷᱮᱱ ᱵᱚᱱ ᱥᱩᱯᱩᱨ ᱞᱮᱱᱠᱷᱟᱱ ᱩᱱᱤ ᱩᱱᱠᱩ ᱴᱷᱟᱹᱠᱩᱨ ᱴᱷᱮᱱ ᱠᱚ ᱤᱫᱤᱭᱟ᱾ ᱚᱱᱟᱛᱮ ᱴᱷᱟᱹᱠᱩᱨ ᱧᱩᱛᱩᱢ ᱛᱮ ᱟᱵᱚᱣᱟᱜ ᱚᱠᱟ ᱨᱮᱦᱚᱸ ᱢᱚᱱᱫᱤᱨ ᱢᱚᱥᱡᱤᱫ ᱵᱟᱹᱱᱩᱜ ᱛᱟᱵᱚᱱᱟ᱾ ᱱᱩᱭ ᱴᱷᱟᱹᱠᱩᱨ ᱫᱚ ᱚᱠᱟ ᱨᱮᱵᱚᱱ ᱧᱟᱢᱮᱭᱟ? ᱡᱚᱢᱥᱤᱢ ᱵᱤᱱᱛᱤ ᱨᱮᱵᱚᱱ ᱧᱟᱢᱮᱭᱟ᱾ ᱚᱱᱟᱛᱮ ᱡᱚᱢᱥᱤᱢ ᱵᱤᱱᱛᱤ ᱜᱮ ᱟᱵᱚᱣᱟᱜ ᱫᱚ ᱥᱟᱥᱛᱨᱚ ᱠᱟᱛᱷᱟ ᱠᱟᱱᱟ᱾ ᱛᱟᱦᱞᱮ ᱥᱤᱨᱡᱚᱱ ᱟᱹᱫ ᱨᱮ ᱴᱷᱟᱹᱠᱩᱨ ᱟᱭᱟᱜ ᱥᱤᱥᱤᱨᱡᱚᱱ ᱨᱟᱹᱲ ᱯᱮ ᱯᱚᱨ ᱟᱴᱟᱞ ᱛᱮ ᱦᱟᱹᱴᱤᱧ ᱮ ᱫᱚᱦᱚ ᱞᱮᱫᱟ᱾ ᱱᱤᱛᱚᱜ ᱦᱟᱹᱴᱤᱧ ᱢᱮᱱᱟᱜ ᱜᱮᱭᱟ᱾ ᱪᱮᱛᱟᱱ ᱨᱮ ᱥᱮᱨᱢᱟ ᱯᱩᱨᱤ, ᱞᱟᱛᱟᱨ ᱨᱮ ᱢᱚᱧᱪᱚ ᱯᱩᱨᱤ ᱥᱮ ᱫᱷᱟᱹᱨᱛᱤ ᱯᱩᱨᱤ, ᱟᱨ ᱚᱱᱟ ᱞᱟᱛᱟᱨ ᱨᱮᱫᱚ ᱯᱟᱛᱟᱞ ᱯᱩᱨᱤ᱾ ᱥᱮᱨᱢᱟ ᱯᱩᱨᱤ ᱫᱚ ᱴᱷᱟᱹᱠᱩᱨ ᱴᱷᱟᱹᱠᱨᱟᱹᱱ ᱠᱤᱱ ᱛᱟᱦᱮᱱᱟ, ᱵᱚᱸᱜᱟ ᱠᱚ ᱛᱟᱦᱮᱱᱟ᱾ ᱢᱚᱧᱪᱚ ᱯᱩᱨᱤ ᱫᱚ ᱡᱤᱵᱽ ᱡᱤᱭᱟᱹᱞᱤ ᱢᱟᱹᱱᱢᱤ ᱠᱚ ᱛᱟᱦᱮᱱᱟ, ᱫᱟᱨᱮ ᱯᱟᱞᱟ, ᱫᱟᱨᱮ ᱱᱟᱹᱲᱤ ᱥᱮ ᱡᱤᱵᱽ ᱡᱤᱭᱟᱹᱞᱤ ᱥᱮ ᱡᱤᱱᱛᱤ ᱯᱤᱯᱤᱲᱤ ᱴᱷᱟᱹᱠᱩᱨ ᱮ ᱥᱤᱨᱡᱚᱱ ᱟᱠᱟᱫ ᱠᱚᱣᱟ᱾ ᱥᱟᱱᱟᱢᱟᱜ ᱡᱤᱣᱤ ᱜᱮ ᱴᱷᱟᱹᱠᱩᱨ ᱠᱷᱚᱱ ᱦᱮᱡ ᱟᱠᱟᱱᱟ᱾ ᱟᱵᱚ ᱴᱷᱮᱱ ᱚᱝ ᱛᱟᱞᱟᱛᱮ ᱡᱤᱣᱤ ᱟᱹᱛᱤᱧ ᱟᱠᱟᱫᱟ᱾ ᱟᱨ ᱯᱟᱛᱟᱞ ᱨᱮᱫᱚ ᱮᱠᱮᱱ ᱫᱟᱜ ᱟᱨ ᱫᱟᱜ ᱴᱷᱟᱹᱠᱩᱨ ᱵᱟᱸᱫᱤ ᱠᱟᱛᱮ ᱫᱚᱦᱚ ᱠᱟᱫᱟ ᱯᱟᱛᱟᱞ ᱯᱩᱨᱤ᱾ ᱱᱚᱣᱟ ᱯᱟᱛᱟᱞ ᱯᱩᱨᱤ ᱨᱮᱱᱟᱜ ᱫᱟᱜ ᱪᱟᱴᱷᱟ ᱟᱹᱴᱷᱤᱭᱟᱹ ᱦᱟᱥᱟ ᱛᱮ ᱥᱤᱞ ᱠᱟᱛᱮ ᱫᱚᱦᱚ ᱠᱟᱫᱟ᱾ ᱮᱢᱚᱱ ᱥᱤᱞ ᱠᱟᱛᱮ ᱫᱚᱦᱚ ᱠᱟᱫᱟ, ᱱᱚᱣᱟ ᱫᱟᱜ ᱵᱟᱝ ᱵᱟᱹᱲᱤᱡᱚᱜᱼᱟ᱾ ᱱᱚᱣᱟ ᱫᱟᱜ ᱢᱟᱹᱱᱢᱤᱭᱟᱜ ᱧᱩᱭ ᱞᱟᱹᱜᱤᱫ, ᱢᱟᱹᱱᱢᱤ ᱵᱟᱧᱪᱟᱣ ᱫᱚᱦᱚ ᱠᱚ ᱞᱟᱹᱜᱤᱫ ᱮᱠᱫᱚᱢ ᱯᱤউᱨᱤᱯᱷᱟᱭ ᱠᱟᱛᱮ, ᱥᱤᱞ ᱠᱟᱛᱮ, ᱱᱚᱝᱠᱟ ᱥᱟᱯᱷᱟ ᱠᱟᱛᱮ ᱫᱚᱦᱚ ᱠᱟᱫᱟ᱾ ᱟᱵᱚ ᱚᱱᱟ ᱫᱚ ᱡᱚᱠᱷᱚᱱ ᱜᱮ ᱠᱩᱸᱭ ᱠᱚ ᱞᱟᱭᱟ ᱥᱮ ᱠᱚᱞ ᱠᱚ ᱵᱤᱫᱟ, ᱴᱤᱭᱩ ᱠᱚᱞ ᱠᱚ ᱵᱤᱫᱟ, ᱚᱱᱟ ᱟᱹᱴᱷᱤᱭᱟᱹ ᱦᱟᱥᱟ ᱡᱚᱠᱷᱚᱱ ᱠᱚ ᱩᱰᱩᱠᱟ, ᱵᱩᱡᱟ ᱠᱚ ᱫᱟᱜ ᱢᱮᱱᱟᱜᱼᱟ᱾ ᱚᱱᱟ ᱞᱟᱛᱟᱨ ᱨᱮ ᱵᱟᱹᱞᱤ ᱢᱮᱱᱟᱜᱼᱟ, ᱵᱟᱹᱞᱤ ᱨᱮ ᱫᱟᱜ ᱵᱟᱸᱫᱤ ᱢᱮᱱᱟᱜᱼᱟ᱾ ᱱᱚᱜᱼᱚ ᱱᱟ ᱯᱮ ᱯᱩᱨᱤ ᱨᱮ ᱴᱷᱟᱹᱠᱩᱨ ᱟᱭᱟᱜ ᱥᱤᱥᱤᱨᱡᱚᱱ ᱨᱮ ᱚᱱᱠᱟ ᱥᱤᱨᱡᱟᱹᱣ ᱠᱟᱛᱮ ᱫᱚᱦᱚ ᱞᱮᱫᱟᱭ᱾ ᱥᱮᱨᱢᱟ ᱯᱩᱨᱤ ᱨᱮ ᱴᱷᱟᱹᱠᱩᱨ ᱫᱚ ᱮᱠᱞᱟᱭ ᱛᱟᱦᱮᱸ ᱠᱟᱱᱟ, ᱴᱷᱟᱹᱠᱩᱨ ᱴᱷᱟᱹᱠᱨᱟᱹᱱ ᱠᱤᱱ ᱛᱟᱦᱮᱸ ᱠᱟᱱᱟ᱾ ᱴᱷᱟᱹᱠᱩᱨ ᱫᱚ ᱵᱟᱵᱟ ᱠᱟᱱᱟᱭ, ᱴᱷᱟᱹᱠᱨᱟᱹᱱ ᱫᱚ ᱜᱚᱜᱚ ᱠᱟᱱᱟᱭ᱾ ᱵᱟᱵᱟ ᱫᱚ ᱤᱛᱟᱹ ᱠᱟᱱᱟᱭ, ᱴᱷᱟᱹᱠᱩᱨ ᱫᱚ ᱤᱛᱟᱹ ᱠᱟᱱᱟᱭ, ᱴᱷᱟᱹᱠᱨᱟᱹᱱ ᱫᱚ ᱯᱨᱚᱠᱤᱛᱤ ᱠᱟᱱᱟᱭ, ᱢᱟᱱᱮ ᱫᱷᱟᱹᱨᱛᱤ ᱠᱟᱱᱟᱭ᱾ ᱛᱟᱦᱞᱮ ᱴᱷᱟᱹᱠᱩᱨ ᱢᱤᱫ ᱫᱤᱱ ᱴᱷᱟᱹᱠᱨᱟᱹᱱᱮ ᱢᱮᱛᱟ ᱫᱮᱭᱟ, "ᱮ ᱴᱷᱟᱹᱠᱨᱟᱹᱱ, ᱱᱚᱜᱼᱚᱭ ᱥᱮᱨᱢᱟ ᱯᱩᱨᱤ ᱨᱮ ᱟᱞᱟᱝ ᱮᱥᱠᱟᱨ ᱢᱮᱱᱟᱜ ᱞᱟᱝᱟ, ᱱᱚᱜᱼᱚᱭ ᱯᱮ ᱯᱩᱨᱤ ᱞᱟᱝ ᱫᱚᱦᱚ ᱟᱠᱟᱫᱟ, ᱟᱞᱟᱝ ᱱᱚᱣᱟ ᱯᱮ ᱯᱩᱨᱤ ᱨᱮ ᱦᱟᱹᱴᱤᱧ ᱠᱟᱛᱮ ᱱᱚᱣᱟ ᱟᱞᱟᱝᱟᱜ ᱥᱤᱨᱡᱚᱱ ᱞᱟᱝ ᱫᱟᱨᱥᱟᱣ ᱫᱟᱲᱮ ᱛᱟᱞᱟᱝ, ᱦᱟᱹᱴᱤᱧᱚᱜᱼᱟ ᱞᱟᱝ᱾" ᱛᱟᱦᱞᱮ ᱴᱷᱟᱹᱠᱩᱨᱮ ᱢᱮᱱ ᱠᱮᱫᱟ, "ᱮ ᱜᱚᱸᱥᱟᱭ," ᱴᱷᱟᱹᱠᱨᱟᱹᱱ ᱫᱚ ᱴᱷᱟᱹᱠᱩᱨ ᱫᱚ ᱜᱚᱸᱥᱟᱭ ᱢᱮᱱᱛᱮ ᱦᱚᱦᱚᱣᱟᱭᱟ᱾ ᱱᱚᱣᱟ ᱜᱚᱸᱥᱟᱭ ᱠᱟᱛᱷᱟ ᱫᱚ ᱫᱤᱠᱩ ᱯᱩᱥᱤᱭᱟᱜ ᱠᱟᱛᱷᱟ ᱫᱚ ᱵᱟᱝ ᱠᱟᱱᱟ, ᱩᱱᱠᱩ ᱫᱚ ᱛᱟᱭᱚᱢ ᱫᱟᱨᱟᱢ ᱛᱮᱠᱚ ᱟᱹᱜᱩ ᱟᱠᱟᱫᱟ᱾ ᱟᱵᱚ ᱡᱚᱠᱷᱚᱱ ᱜᱮ ᱡᱟᱦᱟᱸ ᱵᱚᱱ ᱵᱤᱱᱛᱤᱭᱟᱵᱚᱱ, ᱵᱷᱚᱠᱛᱤᱭᱟᱵᱚᱱ, ᱠᱟᱛᱷᱟᱭᱟᱵᱚᱱ, ᱜᱚᱸᱥᱟᱭ ᱵᱚᱱ ᱞᱟᱹᱭᱟ᱾ ᱪᱮᱫ ᱵᱚᱱ ᱞᱟᱹᱭᱟ? ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱫᱮᱥ ᱨᱮ, ᱫᱤᱥᱚᱢ ᱨᱮ, ᱢᱟᱹᱱᱢᱤᱭᱟᱜ ᱡᱤᱣᱤ ᱨᱮ, ᱡᱚᱛᱟ ᱨᱮ, ᱫᱷᱚᱱ ᱜᱮ, ᱫᱷᱚᱨᱚᱢ ᱜᱮ ᱥᱤᱨᱡᱟᱹᱣ ᱠᱚᱣᱟ, ᱵᱤᱨᱡᱟᱹᱣ ᱠᱚᱣᱟᱢ ᱜᱚᱸᱥᱟᱭ, ᱜᱚᱸᱥᱟᱭ ᱵᱚᱱ ᱞᱟᱹᱭᱟ᱾ ᱟᱨ ᱪᱮᱫ ᱵᱚᱱ ᱞᱟᱹᱭᱟ? ᱡᱚᱦᱟᱨ ᱜᱚᱸᱥᱟᱭ ᱡᱟᱦᱮᱨ ᱟᱭᱳ, ᱱᱚᱜᱼᱚᱭ ᱛᱮᱦᱮᱧ ᱟᱞᱮᱭᱟᱜ ᱱᱚᱜᱼᱚᱭ ᱵᱟᱦᱟ ᱧᱩᱛᱩᱢ ᱛᱮ ᱥᱩᱱᱩᱢ ᱥᱤᱸᱫᱩᱨ ᱞᱮ ᱮᱢᱟᱢ ᱠᱟᱱ, ᱠᱩᱥᱤᱛᱮ ᱠᱩᱥᱤᱛᱮ ᱟᱛᱟᱝ ᱠᱟᱜ ᱛᱤᱞᱟᱹ ᱠᱟᱢ ᱜᱚᱸᱥᱟᱭ᱾ ᱱᱚᱜᱼᱚᱭ ᱡᱮ ᱚᱱᱟ ᱜᱚᱸᱥᱟᱭ ᱵᱚᱱ ᱞᱟᱹᱭᱟ, ᱜᱚᱸᱥᱟᱭ ᱫᱚ, ᱜᱚᱸᱥᱟᱭ ᱵᱮᱜᱚᱨ ᱟᱵᱚᱣᱟᱜ ᱠᱳᱱᱳ ᱵᱤᱱᱛᱤ ᱵᱟᱠᱷᱮᱬ ᱵᱟᱹᱱᱩᱜᱼᱟ᱾ ᱚᱱᱟ ᱫᱚ ᱟᱵᱚ ᱦᱚᱲ ᱵᱚᱱ ᱞᱟᱹᱭᱟ, ᱩᱱᱟᱹᱜ ᱜᱚᱸᱥᱟᱭ ᱟᱫᱮ ᱨᱮᱦᱚᱸ ᱤᱧᱟᱹᱜ ᱠᱟᱛᱷᱟ ᱜᱮ ᱵᱟᱭ ᱵᱟᱛᱟᱣ ᱞᱮᱫᱟ᱾ ᱱᱚᱜᱼᱚᱭ ᱡᱮ ᱜᱚᱸᱥᱟᱭ ᱡᱟᱦᱟᱸ ᱵᱚᱱ ᱢᱮᱱᱮᱫ ᱫᱚ, ᱱᱩᱭ ᱜᱮ ᱴᱷᱟᱹᱠᱩᱨ ᱠᱟᱱᱟ᱾ ᱛᱟᱦᱞᱮ ᱡᱟᱦᱟᱸ ᱜᱮᱵᱚᱱ ᱵᱚᱸᱜᱟᱭ ᱵᱩᱨᱩᱭ, ᱜᱚᱸᱥᱟᱭ ᱴᱷᱟᱹᱠᱩᱨ ᱫᱚᱵᱚᱱ ᱟᱵᱚ ᱫᱚ ᱫᱮᱵᱟ ᱥᱮᱵᱟᱭᱮ ᱠᱟᱱ ᱜᱮᱭᱟ᱾ ᱛᱟᱦᱞᱮ ᱯᱮ ᱯᱩᱨᱤ ᱛᱟᱦᱮᱸ ᱠᱟᱱᱟ, ᱢᱮᱱ ᱠᱮᱫᱟ, "ᱮ ᱜᱚᱸᱥᱟᱭ, ᱟᱢ ᱜᱮᱛᱚ ᱥᱤᱨᱡᱟᱹᱣ ᱨᱮᱱ ᱵᱚᱦᱚᱜ ᱠᱟᱱ ᱛᱟᱞᱟᱝᱟᱢ᱾" ᱴᱷᱟᱹᱠᱨᱟᱹᱱ ᱴᱷᱟᱹᱠᱩᱨᱮ ᱢᱮᱛᱟᱭ ᱠᱟᱱᱟ, "ᱟᱢ ᱡᱟᱢ ᱢᱚᱱᱮᱭᱟ, ᱚᱱᱟ ᱫᱚ ᱤᱧ ᱫᱚ ᱟᱢᱟᱜ ᱥᱤᱨᱡᱟᱹᱣ ᱯᱟᱞᱟᱣᱤᱡ ᱦᱚᱲ ᱠᱟᱹᱱᱟᱹᱧ᱾ ᱢᱟ ᱮᱱᱛᱮ ᱟᱢᱜᱮ ᱫᱟᱨᱥᱟ ᱫᱟᱨᱮ ᱨᱮᱱᱟᱜ ᱵᱮᱵᱚᱥᱛᱷᱟᱭ ᱛᱟᱞᱟᱝ ᱢᱮ᱾" ᱛᱟᱦᱞᱮ ᱴᱷᱟᱹᱠᱩᱨ ᱩᱫᱩᱜ ᱠᱟᱹᱴᱩᱵ ᱛᱮ ᱢᱚᱧᱪᱚᱯᱩᱨᱤ ᱨᱮ ᱛᱷᱤᱨ ᱛᱷᱟᱨ ᱫᱚᱲᱚᱢ ᱟᱠᱟᱱ ᱱᱚᱣᱟ ᱢᱚᱧᱪᱚᱯᱩᱨᱤ ᱦᱩᱨ ᱦᱩᱨ ᱟᱹᱪᱩᱨ ᱮᱦᱚᱵ ᱠᱮᱫᱟ᱾ ᱦᱟᱱᱮ ᱡᱮ ᱮᱱᱦᱤᱞᱳᱜ ᱦᱩᱨ ᱦᱩᱨ ᱮ ᱟᱹᱪᱩᱨ ᱟᱠᱟᱫ ᱫᱚ, ᱚᱱᱟ ᱫᱷᱟᱹᱨᱛᱤ ᱫᱚ ᱟᱹᱪᱩᱨ ᱟᱠᱟ ᱜᱮ ᱢᱮᱱᱟᱜᱼᱟ᱾ ᱚᱱᱟ ᱟᱸᱫᱷᱟ ᱯᱟᱹᱛᱭᱟᱹᱣ ᱨᱮ ᱟᱹᱪᱩᱨᱮᱱ ᱜᱮ ᱤᱥᱤᱱ ᱠᱚᱬ ᱨᱮ ᱴᱷᱟᱹᱠᱩᱨ ᱞᱩᱜᱩ ᱵᱩᱨᱩ ᱜᱷᱟᱱᱴᱟ ᱵᱟᱲᱮ ᱧᱩᱛᱩᱢ ᱢᱤᱫᱴᱟᱝ ᱥᱤᱥᱤᱨᱡᱚᱱ ᱞᱩᱞᱟᱹᱲ ᱥᱮ ᱰᱚᱸᱰᱚᱨ ᱮ ᱫᱚᱦᱚ ᱞᱮᱫᱟ᱾ ᱚᱱᱟ ᱚᱴᱟᱜ ᱮᱱᱟ᱾ ᱚᱱᱟ ᱚᱴᱟᱜ ᱠᱟᱛᱮ ᱦᱩᱨ ᱦᱩᱨ ᱵᱷᱟᱱᱰᱚ ᱛᱟᱞᱟᱛᱮ ᱟᱡ ᱨᱮᱱ ᱥᱤᱥᱤᱨᱡᱚᱱ ᱮᱴᱟᱜ ᱵᱚᱸᱜᱟ ᱵᱩᱨᱩ ᱠᱚᱭ ᱥᱤᱨᱡᱟᱹᱣ ᱠᱮᱫ ᱠᱚᱣᱟ᱾ ᱱᱩᱠᱩ ᱢᱩᱫᱽᱨᱮ ᱠᱟᱡᱟᱠ ᱯᱮᱱᱮ ᱵᱚᱸᱜᱟ ᱥᱮᱨᱢᱟ ᱯᱩᱨᱤ ᱨᱮ ᱫᱚᱦᱚ ᱠᱮᱫ ᱠᱚᱣᱟ ᱟᱭᱟᱜ ᱵᱟᱠᱷᱳᱞ ᱨᱮ᱾ ᱟᱨ ᱵᱟᱹᱠᱤ ᱫᱚ ᱥᱮᱨᱢᱟ ᱯᱩᱨᱤ ᱨᱮ ᱱᱩᱠᱩ ᱫᱚ ᱜᱤᱨᱟᱹᱵᱟᱹᱥᱤ ᱠᱟᱛᱮ ᱫᱚᱦᱚ ᱠᱮᱫ ᱠᱚᱣᱟ᱾ ᱩᱱᱠᱩ ᱛᱟᱞᱟᱨᱮ ᱟᱡ ᱮ ᱢᱟᱹᱡᱷᱤ ᱦᱟᱲᱟᱢ ᱮᱱᱟ᱾ ᱥᱮᱨᱢᱟ ᱯᱩᱨᱤ ᱢᱤᱫᱴᱟᱝ ᱪᱟᱹᱣᱲᱤᱭᱟᱹ ᱢᱮᱞᱟᱭ ᱵᱮᱱᱟᱣ ᱠᱮᱫᱟ᱾ ᱱᱚᱣᱟ ᱪᱟᱹᱣᱲᱤᱭᱟᱹ ᱢᱮᱞᱟ ᱨᱮ ᱴᱷᱟᱹᱠᱩᱨ ᱟᱭᱟᱜ ᱠᱟᱛᱷᱟ ᱜᱟᱞᱚᱪ ᱠᱟᱛᱮ ᱢᱚᱧᱪᱚᱯᱩᱨᱤ ᱨᱮᱱᱟᱜ ᱯᱮ ᱯᱩᱨᱤ ᱯᱚᱨᱤᱪᱟᱞᱚᱱ ᱠᱟᱛᱷᱟ ᱮᱴᱟᱜ ᱫᱮᱵᱟᱞᱳᱠ ᱠᱚ ᱛᱟᱞᱟᱛᱮ ᱯᱚᱨᱤᱪᱟᱞᱚᱱ ᱠᱮᱫᱟ᱾ ᱱᱚᱜᱼᱚ ᱱᱚᱣᱟ ᱪᱟᱹᱣᱲᱤᱭᱟᱹ ᱢᱮᱞᱟ ᱨᱮᱱ ᱞᱤᱴᱟᱹ ᱮᱱ ᱦᱤᱞᱳᱜ ᱟᱡ ᱮ ᱜᱚᱰᱮᱛ ᱮᱱᱟ᱾ ᱯᱮᱱᱮ ᱵᱚᱸᱜᱟ ᱥᱤᱨᱢᱟᱯᱩᱨᱤ ᱨᱮ ᱴᱷᱟᱹᱠᱩᱨ ᱨᱟᱡᱽ ᱵᱟᱠᱷᱳᱞ ᱨᱮ ᱫᱚᱦᱚ ᱠᱮᱫ ᱠᱚᱣᱟ᱾ ᱱᱩᱠᱩ ᱯᱮᱱᱮ ᱵᱚᱸᱜᱟ ᱢᱚᱫᱽᱫᱷᱮ ᱨᱮ ᱞᱤᱴᱟᱹ ᱦᱩᱭᱩᱜ ᱠᱟᱱᱟᱭ ᱡᱚᱛᱚ ᱠᱷᱚᱱ ᱩᱱᱤ ᱵᱚᱭᱦᱟ ᱥᱟᱹᱜᱟᱹᱭ ᱨᱮᱱ ᱢᱟᱨᱟᱝᱤᱡ᱾ ᱱᱩᱭ ᱨᱮᱱ ᱢᱟᱨᱟᱝᱤᱡ ᱫᱚ ᱦᱩᱭᱩᱜ ᱠᱟᱱᱟᱭ ᱡᱟᱦᱮᱨ ᱵᱩᱰᱷᱤ, ᱡᱟᱦᱮᱨ ᱟᱭᱳ ᱡᱟᱦᱟᱸᱭ ᱵᱚᱱ ᱢᱮᱛᱟᱭ ᱫᱚ, ᱡᱟᱦᱮᱨ ᱮᱨᱟ ᱡᱟᱦᱟᱸᱭ ᱵᱚᱱ ᱢᱮᱛᱟᱭ ᱫᱚ, ᱴᱷᱟᱹᱠᱩᱨ ᱫᱚ ᱡᱟᱦᱮᱨ ᱵᱩᱰᱷᱤ ᱢᱮᱱᱛᱮ ᱠᱤᱱ ᱦᱚᱦᱚᱣᱟᱭ ᱠᱟᱱᱟ᱾ ᱵᱩᱰᱷᱤ ᱢᱟᱱᱮ ᱫᱩᱞᱟᱹᱲ ᱛᱮᱠᱤᱱ ᱦᱚᱦᱚᱣᱟᱭ ᱠᱟᱱᱟ᱾ ᱛᱟᱦᱞᱮ ᱩᱱᱤ ᱡᱟᱦᱮᱨ ᱵᱩᱰᱷᱤ ᱫᱚ ᱢᱟᱨᱟᱝᱤᱡ ᱠᱟᱱᱟᱭ, ᱡᱚᱜ ᱨᱟᱪᱟ ᱠᱮᱭᱟᱭ, ᱜᱮᱡ ᱜᱩᱨᱤᱡ ᱠᱮᱭᱟᱭ᱾ ᱞᱤᱴᱟᱹ ᱫᱚ ᱪᱟᱹᱣᱲᱤᱭᱟᱹ ᱢᱮᱞᱟ ᱨᱮ ᱜᱚᱰᱮᱛ ᱠᱚᱜᱼᱟᱭ, ᱚᱱᱟᱛᱮ ᱞᱤᱴᱟᱹ ᱫᱚ ᱞᱤᱴᱟᱹ ᱜᱚᱰᱮᱛ ᱢᱮᱱᱛᱮ ᱵᱚᱱ ᱢᱮᱛᱟᱭᱟ᱾ ᱟᱨ ᱦᱩᱰᱤᱧ ᱡᱟᱦᱟᱸ ᱵᱚᱭᱦᱟ ᱫᱷᱚᱨᱚᱢ, ᱡᱟᱦᱟᱸᱭ ᱫᱚ ᱫᱷᱚᱨᱚᱢ ᱢᱮᱱᱟᱜ ᱛᱟᱵᱚᱱ ᱫᱚ, ᱱᱩᱭ ᱫᱚ ᱴᱷᱟᱹᱠᱩᱨ ᱴᱷᱟᱹᱠᱨᱟᱹᱱᱟᱜ ᱤᱥᱤᱱ ᱵᱟᱥᱟᱝ ᱨᱮ ᱴᱷᱟᱹᱠᱨᱟᱹᱱᱮ ᱜᱚᱲᱚᱣᱟᱭ ᱠᱮᱭᱟ᱾ ᱛᱚ ᱱᱩᱠᱩ ᱯᱮᱱᱮ ᱵᱚᱸᱜᱟ ᱛᱟᱦᱮᱸ ᱠᱟᱱᱟ, ᱴᱷᱟᱹᱠᱩᱨ ᱪᱟᱹᱣᱲᱤᱭᱟᱹ ᱢᱮᱞᱟ ᱵᱮᱱᱟᱣ ᱠᱮᱫᱟ, ᱴᱷᱟᱹᱠᱩᱨ ᱫᱚ ᱢᱟᱹᱡᱷᱤ ᱦᱟᱲᱟᱢ ᱮᱱᱟᱭ, ᱟᱨ ᱞᱤᱴᱟᱹ ᱫᱚ ᱦᱟᱱᱟ ᱯᱮ ᱯᱩᱨᱤ ᱨᱮᱱᱟᱜ ᱠᱟᱹᱢᱤ ᱦᱚᱨᱟ ᱨᱮ ᱜᱚᱰᱮᱛ ᱠᱮᱫᱮ ᱛᱮ ᱞᱤᱴᱟᱹ ᱫᱚ ᱞᱤᱴᱟᱹ ᱜᱚᱰᱮᱛ ᱠᱚ ᱢᱮᱛᱟᱭᱟ᱾ ᱟᱵᱚ ᱛᱟᱞᱟᱨᱮ ᱡᱚᱠᱷᱚᱱ ᱛᱟᱭᱚᱢ ᱫᱟᱨᱟᱢ ᱨᱮ ᱢᱟᱹᱱᱢᱤ ᱯᱟᱨᱪᱟᱣ ᱠᱮᱫ ᱵᱚᱱᱟ, ᱢᱟᱹᱡᱷᱤ ᱜᱚᱰᱮᱛᱮ ᱵᱮᱨᱮᱫ ᱟᱫ ᱵᱚᱱᱟ, ᱞᱤᱴᱟᱹᱭ ᱵᱮᱨᱮᱫ ᱟᱫ ᱵᱚᱱᱟ, ᱟᱵᱚ ᱛᱟᱞᱟᱨᱮ ᱡᱟᱦᱟᱸ ᱢᱟᱹᱡᱷᱤ ᱛᱷᱟᱱ, ᱚᱱᱟᱜᱮ ᱪᱟᱹᱣᱲᱤᱭᱟᱹ ᱢᱮᱞᱟ ᱜᱮ ᱢᱟᱹᱡᱷᱤ ᱛᱷᱟᱱ ᱦᱤᱥᱟᱹᱵ ᱛᱮ ᱨᱚᱦᱚᱭ᱾ ᱚᱱᱟᱛᱮ ᱢᱟᱹᱡᱷᱤ ᱛᱷᱟᱱ ᱨᱮ ᱟᱵᱚ ᱥᱟᱨᱡᱚᱢ ᱠᱷᱩᱱᱴᱤ ᱨᱩᱯ ᱨᱮ ᱥᱚᱭᱚᱝ ᱴᱷᱟᱹᱠᱩᱨ ᱢᱮᱱᱟᱭᱟ᱾ ᱱᱚᱣᱟ ᱫᱚ ᱟᱞᱮ ᱛᱤᱥ ᱠᱷᱟᱱᱮ ᱥᱮᱫᱟ ᱥᱮᱨᱢᱟ ᱯᱩᱨᱤ ᱨᱮᱱᱟᱜ ᱡᱟᱦᱟᱸ ᱴᱷᱟᱹᱠᱩᱨᱟᱜ ᱚᱨᱥᱚᱝ ᱢᱚᱧᱪᱚᱯᱩᱨᱤ ᱟᱵᱚ ᱴᱷᱮᱱ ᱥᱟᱨᱡᱚᱢ ᱠᱷᱩᱱᱴᱤ ᱨᱩᱯ ᱨᱮ ᱢᱮᱱᱟᱜᱼᱟ᱾ ᱛᱟᱦᱞᱮ ᱱᱩᱠᱩ ᱢᱚᱱᱮ ᱯᱮ ᱯᱩᱨᱤ ᱠᱚ ᱛᱟᱦᱮᱸᱭᱮᱱᱟ᱾ ᱟᱫᱚ ᱴᱷᱟᱹᱠᱩᱨ ᱢᱤᱫ ᱫᱤᱱ ᱞᱤᱴᱟᱹᱭ ᱢᱮᱛᱟ ᱫᱮᱭᱟ, "ᱦᱮᱸ ᱞᱤᱴᱟᱹ, ᱟᱹᱞᱤᱧ ᱫᱚ ᱱᱚᱜᱼᱚᱭ ᱥᱮᱨᱢᱟᱯᱩᱨᱤ ᱨᱮ ᱢᱤᱫ ᱡᱟᱦᱟᱸᱭ ᱢᱮᱱᱟᱜ ᱞᱤᱧᱟᱹ, ᱟᱨ ᱟᱯᱮ ᱦᱚᱸᱧ ᱥᱤᱨᱡᱚᱱ ᱠᱮᱫ ᱯᱮᱭᱟ, ᱱᱚᱰᱮᱧ ᱫᱚᱦᱚ ᱠᱮᱫ ᱯᱮᱭᱟ, ᱛᱮᱦᱮᱧ ᱟᱹᱞᱤᱧ ᱫᱚ ᱵᱟᱨᱥᱤᱧ ᱜᱟᱱ ᱢᱚᱧᱪᱚᱯᱩᱨᱤ ᱞᱤᱧ ᱟᱬᱜᱚᱱᱟ, ᱢᱚᱧᱪᱚᱯᱩᱨᱤ ᱞᱤᱧ ᱠᱷᱚᱞᱚᱱᱟ, ᱛᱟᱦᱞᱮ ᱚᱸᱰᱮ ᱟᱹᱞᱤᱧ ᱞᱟᱹᱜᱤᱫ ᱚᱲᱟᱜ ᱵᱮᱱᱟᱣ ᱢᱮ᱾" ᱛᱟᱦᱞᱮ ᱱᱩᱭ ᱚᱲᱟᱜ ᱵᱮᱱᱟᱣ ᱞᱟᱹᱜᱤᱫ ᱥᱮᱨᱢᱟᱯᱩᱨᱤ ᱠᱷᱚᱱ ᱞᱤᱴᱟᱹ ᱟᱨ ᱟᱡ ᱫᱟᱹᱭ ᱟᱬᱜᱚᱭᱮᱱᱟ ᱠᱚ᱾ ᱞᱤᱴᱟᱹ ᱟᱡ ᱫᱟᱹᱭ, ᱡᱟᱦᱮᱨ ᱵᱩᱰᱷᱤ ᱫᱚ ᱟᱡ ᱫᱟᱹᱭ ᱠᱟᱱᱟᱭ, ᱩᱱᱤ ᱫᱚ ᱫᱟᱹᱭ ᱢᱮᱱᱛᱮ ᱦᱚᱦᱚᱭᱟ, ᱵᱳᱭ ᱢᱮᱱᱛᱮ ᱦᱚᱦᱚᱭᱟ, ᱟᱨ ᱱᱩᱭ ᱫᱚ ᱟᱡ ᱫᱚ ᱧᱩᱛᱩᱢ ᱧᱩᱢ ᱛᱮ ᱦᱚᱦᱚᱭᱟ, ᱞᱤᱴᱟᱹ ᱢᱮᱱᱛᱮ ᱦᱚᱦᱚᱭᱟ᱾ ᱱᱩᱭ ᱞᱤᱴᱟᱹ ᱜᱮ ᱟᱵᱚ ᱛᱟᱭᱚᱢ ᱫᱟᱨᱟᱢ ᱨᱮ ᱱᱩᱭ ᱜᱮ ᱢᱟᱹᱡᱷᱤ, ᱟᱵᱚ ᱫᱚ ᱢᱟᱨᱟᱝ ᱵᱩᱨᱩ ᱨᱩᱯ ᱨᱮ ᱢᱮᱱᱟᱭᱟ᱾ ᱛᱟᱦᱞᱮ ᱥᱮᱨᱢᱟᱯᱩᱨᱤ ᱠᱷᱚᱱ ᱠᱩᱰᱤ ᱠᱟᱹᱠᱷᱩᱣᱟᱹ ᱜᱚᱜ ᱠᱟᱛᱮ ᱞᱤᱴᱟᱹᱭ ᱟᱬᱜᱚᱭᱮᱱᱟ, ᱛᱚᱲᱮ ᱥᱩᱛᱟᱹᱢ ᱛᱮᱠᱤᱱ ᱟᱬᱜᱚᱭᱮᱱᱟ᱾ ᱟᱨ ᱟᱡ ᱫᱟᱹᱭ ᱢᱮᱛᱟ ᱫᱮᱭᱟ, "ᱮ ᱫᱟᱹᱭ, ᱢᱚᱧᱪᱚᱯᱩᱨᱤ ᱨᱮ ᱵᱟᱵᱟ ᱛᱟᱹᱠᱤᱱ ᱠᱤᱱ ᱟᱬᱜᱚᱱᱟ, ᱪᱚᱞᱚ ᱟᱢ ᱫᱚ ᱤᱧ ᱚᱲᱟᱜ ᱤᱧ ᱢᱟᱜ ᱛᱟᱞᱟᱝᱟ, ᱟᱢ ᱫᱚ ᱡᱚᱞᱚᱢ ᱛᱟᱞᱟᱝ ᱢᱮ᱾" ᱛᱟᱦᱞᱮ ᱞᱤᱴᱟᱹ ᱦᱮᱡ ᱠᱟᱛᱮ ᱚᱱᱟ ᱚᱲᱟᱜ ᱮ ᱢᱟᱜ ᱮᱫᱟ, ᱟᱨ ᱟᱡ ᱫᱟᱹᱭ ᱡᱟᱦᱮᱨ ᱵᱩᱰᱷᱤ ᱫᱚᱭ ᱡᱚᱞᱚᱢ ᱮᱫᱟ᱾ ᱱᱚᱝᱠᱟ ᱛᱟᱨᱟ ᱠᱤᱱ ᱫᱟᱜ ᱟᱵ ᱠᱟᱫᱟ, ᱯᱚᱥᱪᱤᱢ ᱥᱮᱫ ᱮ ᱥᱟᱛᱮ ᱠᱟᱫᱟ, ᱟᱨ ᱟᱡ ᱫᱟᱹᱭ ᱫᱚᱭ ᱡᱚᱞᱚᱢ ᱮᱫᱟ᱾ ᱤᱱᱠᱟᱹᱱ ᱚᱠᱛᱚ ᱨᱮᱜᱮ ᱥᱮᱨᱢᱟᱯᱩᱨᱤ ᱠᱷᱚᱱ ᱥᱚᱨ ᱠᱷᱚᱱᱟᱜ ᱴᱷᱟᱹᱠᱩᱨ ᱟᱨ ᱴᱷᱟᱹᱠᱨᱟᱹᱱ ᱡᱚᱲ ᱤᱯᱤᱞ ᱵᱟᱨᱟᱠ ᱢᱚᱧᱪᱚᱯᱩᱨᱤ ᱨᱮᱠᱤᱱ ᱟᱬᱜᱚ ᱦᱤᱡᱩᱜ ᱠᱟᱱᱟ᱾ ᱱᱩᱠᱤᱱ ᱧᱮᱞᱛᱮ ᱡᱟᱦᱮᱨ ᱵᱩᱰᱷᱤ ᱢᱮᱱ ᱮᱫᱟ, "ᱮ ᱵᱟᱹᱵᱩ ᱞᱤᱴᱟᱹ, ᱦᱟᱹᱱᱠᱤᱱ ᱠᱚ ᱢᱟ ᱢᱟᱜ ᱦᱚᱫ ᱢᱮ ᱢᱟ, ᱦᱟᱹᱱᱠᱤᱱ ᱡᱚᱲ ᱤᱯᱤᱞ ᱵᱟᱨᱟ ᱴᱷᱟᱹᱠᱩᱨ ᱟᱨ ᱴᱷᱟᱹᱠᱨᱟᱹᱱ ᱠᱤᱱ ᱟᱬᱜᱚᱱ ᱠᱟᱱᱟ, ᱢᱟ ᱛᱟᱲᱟᱛᱟᱲᱤ ᱵᱮᱱᱟᱣ ᱛᱟᱞᱟᱝ ᱢᱮ᱾" ᱛᱟᱦᱞᱮ ᱩᱱᱤ ᱦᱚᱸᱭ ᱞᱟᱹᱭᱫᱟ, "ᱦᱮᱸ, ᱥᱟᱹᱨᱤ ᱜᱮᱛᱚ᱾" ᱟᱫᱚ ᱚᱱᱮ ᱚᱱᱟ ᱟᱵᱚ ᱢᱤᱫᱴᱟᱝ ᱵᱚᱸᱜᱟ ᱦᱩᱱᱴᱤ ᱥᱮᱨᱮᱧ ᱨᱮ, ᱵᱚᱸᱜᱟ ᱰᱟᱦᱟᱨ ᱥᱮᱨᱮᱧ ᱨᱮ ᱪᱮᱫ ᱛᱮᱦᱮᱧ ᱟᱹᱲᱛᱤ ᱠᱟᱱ ᱛᱟᱵᱚᱱ, ᱠᱟᱹᱴᱤᱡ ᱵᱚᱱ ᱟᱸᱡᱚᱢ ᱛᱚᱨᱟ ᱦᱟᱸᱜ᱾ ᱢᱟ ᱞᱤᱴᱟᱹ ᱢᱟᱜᱽ ᱢᱮᱥᱮ ᱢᱟᱨᱟᱝ ᱱᱚᱲᱟ ᱥᱮᱱ ᱨᱮᱫᱚ᱾ ᱢᱟ ᱞᱤᱴᱟᱹ ᱢᱟᱜᱽ ᱢᱮᱥᱮ ᱢᱟᱨᱟᱝ ᱱᱚᱲᱟ ᱥᱮᱱ ᱨᱮᱫᱚ᱾ ᱥᱟᱢᱟᱱᱤ ᱨᱮ ᱰᱤᱜᱤ ᱨᱮ ᱱᱤᱯᱞᱤ ᱫᱩᱠᱤ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱱᱤᱯᱞᱤ ᱫᱩᱠᱤ ᱨᱟᱠᱟᱵ ᱮᱱᱟ ᱨᱮ᱾ ᱢᱟ ᱞᱤᱴᱟᱹ ᱢᱟᱜᱽ ᱢᱮᱥᱮ ᱢᱟᱨᱟᱝ ᱱᱚᱲᱟ ᱥᱮᱱ ᱨᱮᱫᱚ᱾ ᱢᱟ ᱞᱤᱴᱟᱹ ᱢᱟᱜᱽ ᱢᱮᱥᱮ ᱢᱟᱨᱟᱝ ᱱᱚᱲᱟ ᱥᱮᱱ ᱨᱮᱫᱚ᱾ ᱥᱟᱢᱟᱱᱤ ᱨᱮ ᱰᱤᱜᱤ ᱨᱮ ᱱᱤᱯᱞᱤ ᱫᱩᱠᱤ ᱨᱟᱠᱟᱵ ᱮᱱᱟ ᱨᱮ᱾ ᱡᱟᱞᱟᱢ ᱵᱚᱭᱦᱟ ᱡᱚᱞᱚᱢ ᱢᱮ ᱢᱟᱨᱟᱝ ᱜᱚᱲᱟ ᱡᱟᱹᱞᱤ ᱢᱤᱫᱚ᱾ ᱡᱚᱞᱚᱢ ᱵᱚᱭᱦᱟ ᱡᱚᱞᱚᱢ ᱢᱮ ᱢᱟᱨᱟᱝ ᱜᱚᱲᱟ ᱡᱟᱹᱞᱤ ᱢᱤᱫᱚ᱾ ᱥᱟᱢᱟᱱ ᱨᱮ ᱞᱤᱜᱤ ᱨᱮ ᱱᱤᱯᱞᱤ ᱫᱩᱠᱤᱱ ᱨᱟᱠᱟᱵ ᱮᱱᱟ ᱨᱮ᱾ ᱢᱟ ᱞᱤᱴᱟᱹ ᱢᱟᱜᱽ ᱢᱮᱥᱮ ᱢᱟᱨᱟᱝ ᱜᱚᱲᱟ ᱥᱮᱱ ᱨᱮ ᱫᱚ᱾ ᱢᱟ ᱞᱤᱴᱟᱹ ᱢᱟᱜᱽ ᱢᱮᱥᱮ ᱢᱟᱨᱟᱝ ᱜᱚᱲᱟ ᱥᱮᱱ ᱨᱮ ᱫᱚ᱾ ᱥᱟᱢᱟᱱᱤ ᱨᱮ ᱰᱤᱜᱤ ᱨᱮ ᱱᱤᱯᱞᱤ ᱫᱩᱠᱤᱱ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱱᱤᱯᱞᱤ ᱫᱩᱠᱤᱱ ᱨᱟᱠᱟᱵ ᱮᱱᱟ ᱨᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱮᱱᱦᱤᱞᱳᱜ ᱞᱤᱴᱟᱹ ᱛᱮ ᱟᱡ ᱫᱟᱹᱭ ᱛᱮ ᱚᱱᱮ ᱚᱱᱠᱟ ᱛᱟᱨᱟ ᱪᱟᱞ ᱚᱲᱟᱜ ᱠᱤᱱ ᱵᱮᱱᱟᱣ ᱠᱟᱫᱟ᱾ ᱮᱱ ᱨᱮᱜᱮ ᱥᱮᱨᱢᱟᱯᱩᱨᱤ ᱠᱷᱚᱱ ᱴᱷᱟᱹᱠᱩᱨ ᱟᱨ ᱴᱷᱟᱹᱠᱨᱟᱹᱱ ᱯᱟᱱᱛᱮ ᱛᱮ ᱡᱚᱲ ᱤᱯᱤᱞ ᱵᱟᱨᱟ ᱠᱤᱱ ᱟᱬᱜᱚ ᱦᱮᱡ ᱠᱟᱛᱮ ᱠᱤᱱ ᱫᱩᱲᱩᱵ ᱮᱱᱟ᱾ ᱯᱩᱵ ᱫᱤᱥᱚᱢ ᱠᱷᱚᱱ ᱠᱤᱱ ᱟᱬᱜᱚ ᱦᱮᱡ ᱮᱱᱟ, ᱯᱚᱥᱪᱤᱢ ᱥᱮᱫ ᱥᱟᱢᱟᱝ ᱠᱟᱛᱮ ᱠᱤᱱ ᱫᱩᱲᱩᱵ ᱮᱱᱟ᱾ ᱴᱷᱟᱹᱠᱩᱨ ᱮ ᱫᱩᱲᱩᱵ ᱮᱱᱟ, ᱴᱷᱟᱹᱠᱩᱨᱟᱜ ᱞᱮᱸᱜᱟ ᱛᱤ ᱫᱷᱟᱨᱮ ᱨᱮ, ᱠᱚᱬᱮ ᱛᱤ ᱫᱷᱟᱨᱮ ᱨᱮ ᱴᱷᱟᱹᱠᱨᱟᱹᱱ ᱮ ᱫᱩᱲᱩᱵ ᱮᱱᱟ᱾ ᱮᱱ ᱦᱤᱞᱳᱜ ᱞᱤᱴᱟᱹ ᱛᱮ ᱟᱡ ᱫᱟᱹᱭ ᱛᱮ ᱡᱟᱦᱟᱸ ᱛᱟᱨᱟ ᱪᱟᱞ ᱚᱲᱟᱜ ᱠᱤᱱ ᱵᱮᱱᱟᱣ ᱞᱮᱫ ᱫᱚ, ᱚᱱᱟᱜᱮ ᱛᱮᱦᱮᱧ ᱫᱚ ᱟᱵᱚ ᱛᱟᱞᱟᱨᱮ ᱡᱟᱦᱮᱨ ᱥᱟᱹᱲᱤᱢ ᱠᱟᱱᱟ᱾ ᱟᱵᱚᱣᱟᱜ ᱡᱟᱦᱮᱨ ᱥᱟᱹᱲᱤᱢ ᱩᱱᱟᱹᱜ 12 ᱪᱩᱨᱩᱡ ᱚᱲᱟᱜ ᱢᱮᱱᱟᱜ ᱛᱟᱵᱚᱱᱟ, ᱯᱟᱠᱟ ᱫᱟᱞᱟᱱ ᱢᱮᱱᱟᱜ ᱛᱟᱵᱚᱱᱟ᱾ ᱡᱟᱦᱮᱨ ᱥᱟᱹᱲᱤᱢ ᱛᱟᱨᱟ ᱪᱟᱞ, ᱛᱟᱨᱟ ᱥᱟᱹᱲᱤᱢ ᱛᱮ ᱛᱟᱨᱟ ᱪᱟᱞ ᱨᱮᱱᱟᱜ ᱵᱩᱥᱩᱵ ᱚᱲᱟᱜ ᱠᱟᱱᱟ᱾ ᱪᱮᱫᱟᱜ? ᱚᱱᱟ ᱫᱚ ᱵᱚᱸᱜᱟ ᱛᱮᱭᱟᱨᱟᱜ ᱠᱟᱱᱟ᱾ ᱞᱤᱴᱟᱹᱭ ᱛᱮᱭᱟᱨ ᱞᱮᱫᱟ ᱟᱨ ᱟᱡ ᱫᱟᱹᱭᱮ ᱡᱚᱞᱚᱢ ᱞᱮᱫᱟ᱾ ᱱᱚᱣᱟ ᱜᱮ ᱛᱮᱦᱮᱧ ᱟᱵᱚ ᱛᱟᱞᱟᱨᱮ ᱡᱟᱦᱮᱨ ᱠᱷᱩᱱᱴᱤ ᱠᱟᱱᱟ, ᱫᱷᱚᱨᱚᱢ ᱠᱷᱩᱱᱴᱤ ᱠᱟᱱᱟ, ᱡᱟᱦᱮᱨ ᱛᱷᱟᱱ ᱠᱟᱱᱟ᱾ ᱚᱸᱰᱮ ᱫᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱜᱚᱸᱥᱟᱭ ᱮᱨᱟ, ᱦᱟᱲᱟᱢ ᱜᱚᱸᱥᱟᱭ ᱯᱩᱨᱩᱫᱷᱩᱞ, ᱢᱚᱬᱮ ᱠᱚ ᱛᱩᱨᱩᱭ ᱠᱚ, ᱱᱩᱠᱩ ᱵᱚᱱ ᱮᱢᱟ ᱠᱚᱣᱟ, ᱚᱱᱟ ᱨᱮᱜᱮ ᱴᱷᱤᱠᱟᱹ ᱴᱷᱟᱹᱠᱟᱹᱱᱟ ᱥᱮᱵᱟ ᱫᱮᱵᱟ ᱦᱩᱭᱩᱜᱼᱟ᱾ ᱛᱚ ᱱᱚᱝᱠᱟ ᱱᱩᱠᱤᱱ ᱟᱬᱜᱚᱭᱮᱱᱟ ᱠᱤᱱ, ᱮᱱᱫᱚ ᱱᱚᱜᱼᱚ ᱱᱟ ᱵᱤᱫᱷᱟᱱ ᱡᱮ ᱟᱵᱚ ᱛᱟᱞᱟᱨᱮ ᱦᱮᱡ ᱮᱱ ᱫᱚ, ᱟᱵᱚ ᱛᱟᱞᱟᱨᱮ ᱥᱮᱴᱮᱨᱮᱱ ᱫᱚ, ᱥᱮᱨᱢᱟ ᱴᱤᱨᱮ ᱢᱤᱫ ᱫᱷᱟᱣ ᱟᱵᱚ ᱫᱚ ᱡᱟᱦᱮᱨ ᱛᱷᱟᱱ ᱨᱮ ᱟᱵᱚᱣᱟᱜ ᱡᱤᱣᱤ ᱵᱚᱱ ᱥᱩᱯᱨᱩᱫ ᱛᱟᱵᱚᱱᱟ ᱵᱚᱱ᱾ ᱟᱹᱛᱩ ᱨᱮᱱᱟᱜ ᱠᱩᱞᱦᱤ ᱢᱩᱪᱟᱹᱫ ᱨᱮ ᱱᱚᱣᱟ ᱡᱟᱦᱮᱨ ᱛᱷᱟᱱ ᱢᱮᱱᱟᱜᱼᱟ᱾ ᱪᱮᱫᱟᱜ ᱡᱟᱦᱮᱨ ᱛᱷᱟᱱ ᱢᱮᱱᱟᱜᱼᱟ? ᱡᱟᱦᱮᱨ ᱮᱨᱟ ᱢᱟᱹᱱᱢᱤᱭᱟᱜ ᱟᱹᱭᱩᱨ ᱥᱩᱛᱩᱜ ᱨᱮ ᱵᱟᱭ ᱩᱯᱟᱹᱜ ᱠᱟᱱ ᱛᱟᱦᱮᱸᱱ, ᱜᱚᱜᱚ ᱠᱚᱣᱟᱜ ᱠᱟᱹᱢᱤ ᱨᱮ ᱵᱟᱭ ᱩᱯᱟᱹᱜ ᱠᱟᱱ ᱛᱟᱦᱮᱸᱱ᱾ ᱛᱟᱦᱞᱮ ᱞᱤᱴᱟᱹ ᱢᱤᱫ ᱫᱷᱟᱣ ᱠᱚ ᱠᱟᱹᱭᱡᱟᱹ ᱦᱩᱭ ᱞᱮᱱᱟ, ᱫᱮᱵᱚᱝᱥᱤ ᱦᱚᱲᱟᱜ ᱱᱤᱢ ᱫᱟᱠᱟᱭ ᱟᱹᱜᱩ ᱞᱮᱫᱟ, ᱪᱷᱩᱸᱛ ᱨᱮᱱᱟᱜ ᱫᱟᱜ ᱢᱟᱹᱰᱤ ᱥᱮᱨᱢᱟᱯᱩᱨᱤ ᱛᱮ ᱤᱫᱤ ᱞᱮᱫᱟ᱾ ᱞᱤᱴᱟᱹ ᱚᱸᱰᱮ ᱠᱷᱚᱱᱮ ᱞᱟᱜᱟ ᱞᱮᱫᱮᱭᱟ ᱟᱡ ᱫᱟᱹᱭ, ᱯᱟᱛᱟᱞᱯᱩᱨᱤ ᱪᱟᱞᱟᱣ ᱞᱮᱱᱟ᱾ ᱯᱟᱛᱟᱞᱯᱩᱨᱤ ᱫᱟᱹᱲ ᱠᱟᱛᱮ ᱚᱸᱰᱮ ᱟᱡ ᱫᱚ ᱵᱚᱞᱚ ᱛᱟᱦᱮᱸᱭᱮᱱᱟ, ᱵᱟᱭ ᱦᱤᱡᱩᱜ ᱠᱟᱱᱟ᱾ ᱴᱷᱟᱹᱠᱩᱨᱮ ᱢᱮᱱ ᱠᱮᱫᱟ, "ᱫᱩ ᱯᱟᱸᱡᱟ ᱟᱹᱜᱩᱭᱟ᱾" ᱞᱤᱴᱟᱹ ᱯᱟᱸᱡᱟ ᱫᱷᱚᱨᱚᱢ ᱛᱮ ᱟᱡ ᱫᱟᱹᱭ ᱛᱟᱹᱠᱤᱱ ᱪᱟᱞᱟᱣ ᱮᱱᱟ᱾ ᱞᱤᱴᱟᱹᱭ ᱢᱮᱱᱫᱟ, "ᱤᱧ ᱫᱚ ᱵᱟᱹᱧ ᱪᱟᱞᱟᱜᱼᱟ, ᱟᱢ ᱫᱚ ᱴᱷᱟᱹᱠᱩᱨ ᱨᱮᱱ ᱟᱹᱭᱩᱨ ᱥᱩᱛᱩᱜ ᱦᱚᱲ, ᱤᱧ ᱟᱹᱪᱩ ᱠᱟᱹᱫᱤᱧᱟ, ᱢᱟᱱᱣᱟ ᱥᱟᱱᱟᱢ ᱪᱷᱩᱛ ᱵᱩᱠᱩᱛᱤᱧ ᱪᱚᱞᱟ, ᱟᱢ ᱫᱚᱢ ᱞᱟᱜᱟ ᱠᱤᱫᱤᱧᱟ, ᱵᱟᱢ ᱵᱩᱡᱽ ᱞᱮᱫᱟ, ᱤᱧ ᱫᱚ ᱵᱟᱹᱧ ᱪᱟᱞᱟᱜᱼᱟ᱾" ᱡᱟᱦᱮᱨ ᱵᱩᱰᱷᱤ ᱢᱮᱱ ᱠᱮᱫᱟ, "ᱮ ᱵᱟᱹᱵᱩ, ᱪᱚᱞᱚ ᱪᱟᱞᱟᱜ ᱢᱮ, ᱟᱢ ᱡᱟᱢ ᱢᱤᱛᱟᱹᱧᱟ ᱛᱟᱹᱧ ᱟᱸᱡᱚᱢᱟ᱾" ᱛᱟᱦᱞᱮ ᱠᱷᱟᱱ ᱞᱟᱹᱭ ᱫᱟᱭ, ᱟᱵᱚ ᱢᱟᱹᱱᱢᱤᱭᱟᱜ ᱜᱚᱜᱚ ᱦᱚᱲ, ᱟᱭᱳ ᱦᱚᱲ ᱠᱚᱣᱟᱜ ᱡᱟᱦᱟᱸ ᱟᱹᱭᱩᱨ ᱥᱩᱛᱩᱜ ᱨᱮᱱᱟᱜ ᱠᱟᱹᱢᱤ ᱦᱚᱨᱟ ᱟᱢᱮᱢ ᱩᱫᱩᱜᱟ, ᱞᱟᱹᱭ ᱢᱮ, ᱛᱟᱦᱞᱮᱧ ᱥᱮᱬᱟ᱾ ᱛᱟᱦᱞᱮ ᱞᱤᱴᱟᱹᱭ ᱞᱟᱹᱭ ᱠᱮᱫᱟ, "ᱦᱮᱸ ᱛᱟᱹᱭ, ᱟᱢ ᱫᱚ ᱪᱚᱞᱚ ᱥᱮᱱᱚᱜ ᱟᱹᱧ, ᱛᱟᱦᱞᱮ ᱢᱟᱹᱱᱢᱤᱭᱟᱜ ᱡᱟᱦᱟᱸ ᱱᱮᱢᱟᱪᱟᱨ ᱨᱮᱭᱟᱜ ᱜᱚᱜᱚ ᱦᱚᱲᱟᱜ ᱱᱮᱢᱟᱪᱟᱨ ᱟᱢ ᱥᱮᱬᱟᱭ ᱢᱮ᱾" ᱚᱱᱟᱛᱮ ᱟᱵᱚᱣᱟᱜ ᱜᱚᱜᱚ ᱦᱚᱲᱟᱜ ᱱᱮᱢᱟᱪᱟᱨ ᱫᱚ ᱡᱟᱦᱮᱨ ᱮᱨᱟ ᱜᱮ ᱥᱟᱹᱛᱩᱜ ᱟᱠᱟᱫᱟ᱾ ᱟᱵᱚ ᱚᱲᱟᱜ ᱨᱮ ᱡᱟᱦᱟᱸᱭ ᱭᱩ ᱢᱮᱱᱟᱭ ᱫᱚ, ᱱᱩᱭ ᱫᱚ ᱡᱟᱦᱮᱨ ᱮᱨᱟ ᱨᱮᱱᱟᱜ ᱢᱤᱫᱴᱟᱝ ᱨᱩᱯ ᱠᱟᱱᱟ᱾ ᱚᱱᱟᱛᱮ ᱡᱟᱦᱟᱸᱭ ᱚᱲᱟᱜ ᱨᱮ ᱡᱟᱦᱮᱨ ᱮᱨᱟ ᱠᱚ ᱭᱩ ᱠᱚ ᱛᱷᱤᱭᱟᱹ ᱠᱮᱫᱮᱭᱟ, ᱚᱱᱟ ᱥᱚᱝᱥᱟᱨ ᱨᱮᱫᱚ ᱥᱮᱸᱜᱮᱞ ᱫᱷᱚᱨᱟᱣ ᱮᱱᱟ᱾ ᱡᱟᱦᱟᱸ ᱨᱮ ᱭᱩᱣᱟᱜ ᱢᱟᱹᱱ ᱵᱟᱝ ᱛᱟᱦᱮᱸ ᱞᱮᱱᱟ, ᱡᱟᱦᱮᱨ ᱮᱨᱟ ᱢᱟᱹᱱ ᱵᱟᱝ ᱛᱟᱦᱮᱱᱟ᱾ ᱚᱱᱟᱛᱮ ᱭᱩ ᱫᱚ ᱡᱟᱦᱮᱨ ᱮᱨᱟ ᱨᱩᱯ ᱨᱮ ᱢᱮᱱᱟᱭ ᱠᱷᱟᱹᱛᱤᱨ ᱛᱮ ᱭᱩᱣᱟᱜ ᱠᱟᱛᱷᱟ ᱜᱮ ᱥᱚᱝᱥᱟᱨ ᱨᱮᱫᱚ ᱪᱟᱞᱟᱜᱼᱟ᱾ ᱚᱲᱟᱜ ᱨᱮ ᱡᱟᱦᱮᱨ ᱮᱨᱟ ᱨᱩᱯ ᱨᱮ ᱭᱩ ᱢᱮᱱᱟᱭᱟ, ᱚᱲᱟᱜ ᱵᱟᱵᱟᱭᱤᱡ ᱮᱨᱟ ᱠᱷᱟᱹᱛᱤᱨ ᱛᱮ ᱡᱟᱦᱮᱨ ᱮᱨᱟ, ᱡᱟᱦᱮᱨ ᱛᱷᱟᱱ ᱨᱮ ᱟᱵᱚ ᱫᱚ ᱡᱟᱦᱮᱨ ᱮᱨᱟ ᱢᱮᱱᱟᱭᱟ ᱡᱟᱦᱮᱨ ᱛᱷᱟᱱ ᱨᱮ᱾ ᱱᱚᱣᱟ ᱜᱮ ᱫᱷᱚᱨᱚᱢ ᱠᱷᱩᱱᱴᱤ ᱠᱟᱱᱟ᱾ ᱱᱚᱣᱟ ᱫᱚ ᱴᱷᱟᱹᱠᱩᱨᱮ ᱢᱟᱹᱱᱢᱤ ᱟᱹᱭᱩᱨ ᱥᱩᱛᱩᱜ ᱞᱤᱴᱟᱹ ᱛᱮ ᱟᱡ ᱫᱟᱹᱭ ᱛᱮ ᱟᱹᱪᱩ ᱠᱟᱫ ᱠᱤᱱᱟᱹᱭ᱾ ᱫᱷᱚᱨᱚᱢ ᱱᱚᱣᱟ ᱨᱮ ᱠᱟᱹᱢᱤ ᱜᱚᱲᱚ ᱠᱟᱱᱟᱭ᱾ ᱛᱟᱦᱞᱮ ᱚᱱᱟᱛᱮ ᱠᱩᱞᱦᱤ ᱢᱩᱪᱟᱹᱫ ᱨᱮ ᱱᱚᱣᱟ ᱫᱚᱦᱚ ᱠᱟᱫᱟ, ᱢᱚᱛᱞᱚᱵ ᱱᱤᱭᱟᱹ ᱠᱷᱟᱹᱛᱤᱨ ᱛᱮ ᱡᱟᱦᱮᱨ ᱵᱩᱰᱷᱤ ᱢᱮᱱ ᱠᱮᱫᱟ, "ᱤᱧ ᱫᱚ ᱢᱟᱹᱱᱢᱤᱭᱟᱜ ᱪᱷᱩᱛ ᱵᱩᱠᱩᱛ ᱵᱟᱹᱧ ᱪᱚᱞᱟ, ᱤᱧ ᱫᱚ ᱢᱤᱫ ᱫᱷᱟᱨᱮ ᱨᱮ ᱯᱟᱹᱭᱲᱤᱢ ᱤᱢᱟᱹᱧ ᱠᱷᱟᱱᱤᱧ ᱪᱟᱞᱟᱜᱼᱟ᱾" ᱛᱟᱦᱞᱮ ᱚᱱᱟ ᱩᱱᱤ ᱡᱮ ᱱᱩᱠᱩ ᱚᱠᱟᱨᱮ ᱱᱚᱣᱟ ᱠᱟᱛᱷᱟ ᱵᱚᱱ ᱧᱟᱢᱟ? ᱟᱨᱚ ᱧᱮᱞ ᱢᱮ, ᱛᱤᱱᱟᱹᱜ ᱥᱮᱨᱮᱧ ᱟᱨ ᱥᱮᱨᱮᱧ ᱛᱮᱜᱮ ᱟᱵᱚᱣᱟᱜ ᱱᱚᱣᱟ ᱵᱟᱦᱟ ᱥᱮᱨᱮᱧ ᱨᱮ, ᱵᱚᱸᱜᱟ ᱦᱩᱢᱴᱤ ᱥᱮᱨᱮᱧ ᱨᱮ, ᱵᱚᱸᱜᱟ ᱰᱟᱦᱟᱨ ᱥᱮᱨᱮᱧ ᱨᱮ ᱵᱚᱸᱜᱟ ᱠᱟᱛᱷᱟ ᱢᱮᱱᱟᱜ ᱛᱟᱵᱚᱱᱟ᱾ ᱚᱱᱟ ᱟᱨᱦᱚᱸ ᱵᱚᱱ ᱥᱮᱨᱮᱧ ᱞᱮᱜᱮ, ᱧᱮᱞ ᱢᱮ ᱪᱮᱫ ᱠᱤᱱ ᱢᱮᱛᱟᱜ᱾ ᱛᱟᱦᱟᱨᱤ ᱛᱟᱱᱟᱱᱟ ᱛᱟᱨᱱᱟ ᱛᱟᱦᱟᱨᱤ ᱛᱟᱦᱟᱦᱚ᱾ ᱛᱟᱦᱟᱨᱤ ᱛᱟᱱᱟᱱᱟ ᱛᱟᱨᱱᱟ ᱛᱟᱦᱟᱨᱤ ᱛᱟᱦᱟᱦᱚ᱾ ᱛᱟᱦᱟᱨᱤ ᱛᱟᱱᱟᱱᱟ ᱛᱟᱨᱱᱟ ᱱᱟᱱᱟ ᱦᱚ᱾ ᱛᱟᱦᱟᱨᱤ ᱛᱟᱱᱟᱱᱟ ᱛᱟᱨᱱᱟ ᱱᱟᱱᱟ ᱦᱚ᱾ ᱛᱟᱦᱟᱨᱤ ᱛᱟᱱᱟᱱᱟ ᱛᱟᱨᱱᱟ᱾